ᱧᱮᱧᱮᱞᱤᱭᱟᱹ ᱥᱟᱱᱟᱢ ᱯᱮᱲᱟ ᱦᱚᱲ ᱠᱚ, ᱱᱚᱣᱟ ᱨᱮᱭᱟᱲ ᱨᱮ ᱩᱨᱜᱩᱢ ᱫᱩᱞᱟᱹᱲ ᱥᱟᱶᱛᱮ ᱡᱚᱦᱟᱨ᱾ ᱜᱟᱛᱮ ᱠᱚ, ᱛᱮᱦᱮᱧ ᱦᱚᱸ ᱟᱹᱰᱤ ᱱᱟᱯᱟᱭ, ᱟᱹᱰᱤ ᱥᱩᱯᱟᱨ ᱦᱤᱴ ᱢᱤᱫᱴᱮᱡ ᱥᱮᱨᱮᱧ ᱟᱹᱜᱩ ᱠᱟᱜ ᱛᱟᱵᱚᱱᱟ, ᱡᱟᱦᱟᱱᱟᱜ ᱧᱩᱛᱩᱢ ᱫᱚ ᱠᱟᱱᱟ ᱰᱷᱮᱰᱮᱠ ᱰᱷᱮᱭᱟᱝ᱾ ᱛᱚᱵᱮ ᱜᱟᱛᱮ ᱠᱚ, ᱥᱟᱱᱟᱢᱟᱜ ᱠᱚ ᱵᱟᱲᱟᱭ ᱞᱟᱦᱟᱨᱮ ᱱᱚᱣᱟ ᱥᱮᱨᱮᱧ ᱨᱮᱱᱟᱜ ᱱᱟᱥᱮᱭᱟᱜ ᱡᱷᱟᱞᱟᱠ ᱟᱯᱮ ᱧᱮᱞ ᱛᱟᱵᱚᱱ ᱯᱮ᱾ ᱢᱟᱹᱭ ᱠᱚ ᱥᱤᱸᱫᱩᱨ ᱟᱫᱮᱭᱟ, ᱜᱚᱜ ᱟᱹᱛᱠᱤᱨ ᱠᱮᱫᱮᱭᱟ᱾ ᱢᱟᱹᱭ ᱠᱚ ᱥᱤᱸᱫᱩᱨ ᱟᱫᱮᱭᱟ, ᱜᱚᱜ ᱟᱹᱛᱠᱤᱨ ᱠᱮᱫᱮᱭᱟ᱾ ᱠᱩᱰᱟᱹᱢ ᱠᱩᱰᱟᱹᱢ ᱛᱮ, ᱦᱟᱭ ᱨᱮ, ᱠᱩᱰᱟᱹᱢ ᱠᱩᱰᱟᱹᱢ ᱛᱮ᱾ ᱢᱟᱹᱭ ᱫᱚ, ᱢᱟᱹᱭ ᱫᱚ ᱛᱚᱠᱚᱭ ᱪᱩᱠᱩ ᱠᱩᱠᱩᱨ ᱰᱮᱰᱮᱠ ᱰᱷᱮᱭᱟᱝ ᱠᱮᱫᱮᱭᱟ᱾ ᱠᱩᱲᱤ ᱠᱟᱹᱱᱟᱹᱧ, ᱟᱭᱴᱮᱢ ᱱᱟᱢᱵᱟᱨ ᱣᱟᱱ ᱠᱟᱹᱱᱟᱹᱧ, ᱥᱮᱸᱜᱮᱞ ᱯᱷᱟᱭᱟᱨ ᱠᱩᱲᱤ ᱠᱟᱹᱱᱟᱹᱧ, ᱟᱭᱴᱮᱢ ᱱᱟᱢᱵᱟᱨ ᱣᱟᱱ ᱠᱟᱹᱱᱟᱹᱧ᱾ ᱛᱷᱟᱠ ᱵᱟᱹᱡᱤ ᱯᱮ, ᱠᱚᱲᱟ ᱠᱚ ᱛᱷᱟᱠ ᱵᱟᱹᱡᱤ ᱯᱮ, ᱵᱟᱹᱦᱩ ᱪᱮᱛᱟᱱ ᱠᱷᱚᱱᱤᱧ ᱪᱚᱢᱯᱚᱴ ᱯᱮᱭᱟ᱾ ᱟᱭ ᱦᱳᱯ ᱜᱟᱛᱮ ᱠᱚ ᱟᱯᱮ ᱱᱚᱣᱟ ᱥᱮᱨᱮᱧ ᱯᱮ ᱠᱩᱥᱤᱭᱟᱫᱟ ᱛᱟᱵᱚᱱᱟ, ᱟᱨ ᱱᱚᱣᱟ ᱥᱮᱨᱮᱧ ᱫᱚ ᱟᱹᱰᱤ ᱩᱥᱟᱹᱨᱟ ᱜᱮ ᱢᱚᱦᱮᱱᱛᱚ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱨᱤᱞᱤᱡᱚᱜ ᱠᱟᱱᱟ᱾ ᱛᱚᱵᱮ ᱢᱚᱦᱮᱱᱛᱚ ᱥᱚᱨᱮᱱ ᱚᱯᱷᱤᱥᱤᱭᱟᱞ ᱟᱜ ᱤᱭᱩᱴᱩᱵᱽ ᱪᱮᱱᱮᱞ ᱞᱤᱝᱠ ᱫᱚ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ ᱦᱟᱸᱜ, ᱚᱸᱰᱮ ᱪᱟᱞᱟᱣ ᱠᱟᱛᱮ ᱟᱹᱰᱤ ᱡᱳᱨ ᱥᱟᱯᱳᱨᱴ ᱮᱢᱟᱜ ᱛᱟᱵᱚᱱ ᱯᱮ, ᱥᱟᱶᱛᱮ ᱤᱧᱟᱹᱜ ᱪᱮᱱᱮᱞ ᱥᱟᱯᱳᱨᱴ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱜᱟᱛᱮ ᱠᱚ, ᱧᱟᱯᱟᱢ ᱠᱟᱱᱟ ᱱᱮᱠᱥᱴ ᱵᱷᱤᱰᱤᱭᱳ ᱨᱮ᱾ ᱱᱤᱛ ᱫᱷᱟᱹᱵᱤᱡ ᱢᱚᱡᱽ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱡᱚᱦᱟᱨ᱾